ᱢᱤᱫ ᱫᱚᱢ ᱢᱤᱫᱴᱮᱱ ᱠᱩᱲᱤ ᱫᱚ ᱟᱡ ᱵᱟᱵᱟ ᱴᱷᱮᱱᱮ ᱞᱟᱹᱞᱤᱥ ᱫᱟ ᱡᱮ ᱩᱱᱤ ᱫᱚ ᱟᱭᱟᱜ ᱡᱤᱭᱚᱱ ᱨᱮ ᱟᱹᱰᱤ ᱫᱩᱠ ᱨᱮ ᱢᱮᱱᱟᱭᱟ ᱟᱨ ᱩᱱᱤ ᱫᱚ ᱚᱱᱟ ᱫᱩᱠ ᱠᱷᱚᱱ ᱪᱤᱠᱟᱛᱮᱭ ᱩᱰᱩᱠᱚᱜᱼᱟ ᱢᱮᱱᱛᱮ ᱵᱟᱭ ᱵᱟᱰᱟᱭ ᱡᱚᱝ ᱠᱟᱱ ᱛᱟᱦᱮᱸ ᱠᱟᱱᱟ᱾ ᱩᱱᱤ ᱫᱚ ᱫᱤᱱᱟᱹᱢ ᱜᱮ ᱠᱩᱨᱩᱢᱩᱴᱩ ᱠᱟᱛᱮᱭ ᱞᱟᱸᱜᱟ ᱪᱟᱵᱟᱣ ᱟᱠᱟᱱ ᱛᱟᱦᱮᱸ ᱠᱟᱱᱟ᱾ ᱱᱚᱝᱠᱟᱭ ᱵᱩᱡᱷᱟᱹᱣᱮᱫ ᱠᱟᱱ ᱛᱟᱦᱮᱸ ᱠᱟᱱᱟ, ᱢᱤᱫᱴᱮᱱ ᱫᱩᱠ ᱪᱟᱵᱟ ᱞᱮᱱᱠᱷᱟᱱ ᱮᱴᱟᱜᱟᱜ ᱫᱩᱠ ᱦᱤᱡᱩᱜ ᱠᱟᱱ ᱛᱟᱦᱮᱱᱟ᱾ ᱩᱱᱤ ᱟᱡ ᱵᱟᱵᱟ ᱫᱚ ᱫᱟᱠᱟ ᱤᱥᱤᱱ ᱠᱟᱹᱢᱤᱭᱤᱡ ᱦᱚᱲᱮ ᱛᱟᱦᱮᱸ ᱠᱟᱱᱟ᱾ ᱚᱱᱟ ᱤᱭᱟᱹᱛᱮ ᱩᱱᱤ ᱫᱚ ᱟᱡ ᱨᱮᱱ ᱠᱩᱲᱤ ᱜᱤᱫᱽᱨᱟᱹ ᱫᱟᱠᱟ ᱚᱲᱟᱜ ᱛᱮᱭ ᱤᱫᱤ ᱠᱮᱫᱮᱭᱟ᱾ ᱩᱱᱤ ᱫᱚ ᱚᱸᱰᱮ ᱫᱟᱜ ᱛᱮ ᱯᱮᱭᱟ ᱠᱟᱸᱰᱟᱭ ᱯᱮᱨᱮᱡ ᱠᱮᱫᱟ ᱟᱨ ᱪᱩᱞᱦᱟᱹ ᱥᱮᱸᱜᱮᱞ ᱨᱮ ᱞᱟᱫᱮ ᱠᱮᱫᱟ ᱟᱨ ᱚᱱᱟ ᱠᱟᱸᱰᱟ ᱨᱮᱭᱟᱜ ᱫᱟᱜ ᱫᱚ ᱦᱮᱰᱮᱡᱚᱜ ᱮᱦᱚᱵ ᱮᱱ ᱠᱷᱟᱱ ᱩᱱᱤ ᱫᱚ ᱯᱟᱹᱦᱤᱞᱟᱜ ᱠᱟᱸᱰᱟ ᱨᱮᱫᱚ ᱟᱹᱞᱩᱭ ᱫᱚᱦᱚ ᱠᱮᱫᱟ, ᱫᱚᱥᱟᱨᱟᱜ ᱨᱮᱫᱚ ᱵᱤᱞᱤ ᱟᱨ ᱛᱮᱥᱟᱨᱟᱜ ᱠᱟᱸᱰᱟ ᱨᱮᱫᱚ ᱠᱚᱯᱷᱤ ᱨᱮᱭᱟᱜ ᱡᱟᱝ ᱮ ᱫᱚᱦᱚ ᱠᱮᱫᱟ᱾ ᱟᱨ ᱩᱱᱤ ᱫᱚ ᱚᱱᱟ ᱠᱚ ᱥᱟᱱᱟᱢ ᱞᱚᱞᱚ ᱫᱟᱜ ᱨᱮ ᱦᱮᱰᱮᱡ ᱠᱮᱫᱟ ᱟᱨ ᱩᱱᱤ ᱠᱩᱲᱤ ᱜᱤᱫᱽᱨᱟᱹ ᱥᱚᱸᱜᱮ ᱵᱮᱜᱚᱨ ᱜᱟᱞᱢᱟᱨᱟᱣ ᱛᱮᱜᱮ᱾ ᱚᱱᱟᱛᱮ ᱩᱱᱤ ᱠᱩᱲᱤ ᱫᱚ ᱚᱱᱟ ᱨᱮᱭᱟᱜ ᱟᱹᱰᱤ ᱠᱚᱭᱚᱜ ᱦᱚᱨ ᱨᱮᱭᱮ ᱛᱟᱦᱮᱸ ᱠᱟᱱᱟ ᱟᱨᱮ ᱦᱩᱫᱤᱥᱮᱫ ᱠᱟᱱ ᱛᱟᱦᱮᱸ ᱠᱟᱱᱟ ᱡᱮ ᱟᱡ ᱵᱟᱵᱟ ᱫᱚ ᱪᱮᱫ ᱮ ᱪᱮᱠᱟ ᱠᱟᱱᱟ ᱢᱮᱱᱛᱮ᱾ ᱢᱤᱫ ᱜᱷᱟᱹᱲᱤ ᱛᱟᱭᱚᱢ ᱛᱮ ᱟᱡ ᱵᱟᱵᱟ ᱫᱚ ᱪᱩᱞᱦᱟᱹᱭ ᱤᱬᱤᱡ ᱠᱮᱫᱟ ᱟᱨ ᱯᱟᱹᱦᱤᱞᱟᱜ ᱠᱟᱸᱰᱟ ᱠᱷᱚᱱ ᱟᱹᱞᱩᱭ ᱩᱰᱩᱠ ᱠᱮᱫᱟ ᱟᱨ ᱢᱤᱫᱴᱮᱱ ᱵᱟᱹᱴᱤ ᱨᱮᱭᱮ ᱫᱚᱦᱚ ᱠᱮᱫᱟ᱾ ᱚᱱᱠᱟ ᱜᱮ ᱫᱚᱥᱟᱨᱟᱜ ᱠᱟᱸᱰᱟ ᱠᱷᱚᱱ ᱦᱚᱸ ᱵᱤᱞᱤᱭ ᱩᱰᱩᱠ ᱠᱮᱫᱟ ᱟᱨ ᱢᱤᱫᱴᱮᱱ ᱵᱟᱹᱴᱤ ᱨᱮᱭᱮ ᱫᱚᱦᱚ ᱠᱮᱫᱟ᱾ ᱟᱨ ᱛᱮᱥᱟᱨᱟᱜ ᱠᱟᱸᱰᱟ ᱠᱷᱚᱱ ᱦᱚᱸ ᱠᱚᱯᱷᱤ ᱩᱰᱩᱠ ᱠᱟᱛᱮ ᱠᱟᱯ ᱨᱮᱭᱮ ᱫᱚᱦᱚ ᱠᱮᱫᱟ᱾ ᱟᱨ ᱟᱡ ᱨᱮᱱ ᱠᱩᱲᱤ ᱜᱤᱫᱽᱨᱟᱹ ᱥᱮᱡ ᱠᱚᱭᱚᱜ ᱠᱟᱛᱮᱭ ᱢᱮᱱ ᱠᱮᱫᱟ, "ᱵᱤᱴᱤ, ᱟᱢ ᱱᱚᱣᱟ ᱨᱮ ᱪᱮᱫ ᱮᱢ ᱧᱮᱞᱮᱫ ᱠᱟᱱᱟ?" ᱩᱱᱤ ᱠᱩᱲᱤ ᱜᱤᱫᱽᱨᱟᱹ ᱫᱚ ᱟᱡ ᱵᱟᱵᱟ ᱩᱥᱟᱹᱨᱟ ᱛᱮᱭ ᱨᱚᱲ ᱨᱩᱣᱟᱹᱲ ᱟᱫᱮᱭᱟ, "ᱟᱹᱞᱩ, ᱵᱤᱞᱤ ᱟᱨ ᱠᱚᱯᱷᱤ᱾" ᱟᱡ ᱵᱟᱵᱟ ᱫᱚᱭ ᱢᱮᱛᱟᱫᱮᱭᱟ, "ᱥᱩᱨ ᱠᱟᱛᱮ ᱧᱮᱞ ᱢᱮ ᱟᱨ ᱟᱹᱞᱩ ᱡᱚᱴᱮᱫ ᱢᱮ᱾" ᱢᱮᱱᱠᱷᱟᱱ ᱩᱱᱤ ᱫᱚ ᱥᱩᱨ ᱠᱷᱚᱱᱮ ᱧᱮᱞ ᱠᱮᱫᱟ ᱟᱨ ᱟᱹᱞᱩ ᱫᱚ ᱞᱟᱹᱵᱤᱫ ᱟᱠᱟᱱ ᱛᱟᱦᱮᱸ ᱠᱟᱱᱟ᱾ ᱤᱱᱟᱹ ᱛᱟᱭᱚᱢ ᱩᱱᱤ ᱫᱚ ᱫᱚᱥᱟᱨᱟᱜ ᱵᱟᱹᱴᱤᱭᱮ ᱦᱟᱛᱟᱣ ᱠᱮᱫᱟ ᱟᱨ ᱵᱤᱞᱤ ᱯᱚᱥᱟᱜ ᱞᱟᱹᱜᱤᱫ ᱮ ᱠᱩᱨᱩᱢᱩᱴᱩ ᱠᱮᱫᱟ᱾ ᱟᱨ ᱪᱚᱠᱟ ᱚᱪᱚᱜ ᱠᱟᱛᱮ ᱵᱤᱞᱤ ᱫᱚ ᱠᱮᱴᱮᱡ ᱜᱮ ᱛᱟᱦᱮᱸ ᱠᱟᱱᱟ᱾ ᱟᱨ ᱤᱱᱟᱹ ᱛᱟᱭᱚᱢ ᱛᱮ ᱚᱱᱟ ᱠᱚᱯᱷᱤ ᱧᱩᱭ ᱞᱟᱹᱜᱤᱫ ᱮ ᱢᱮᱛᱟᱫᱮᱭᱟ᱾ ᱚᱱᱟ ᱨᱮᱭᱟᱜ ᱢᱚᱡᱽ ᱥᱚᱛᱮ ᱠᱩᱲᱤᱭᱟᱜ ᱢᱮᱫ ᱫᱚ ᱠᱟᱨᱥᱟᱞᱟᱭᱮᱱ ᱛᱟᱭᱟ᱾ ᱟᱨ ᱩᱱᱤ ᱠᱩᱲᱤ ᱫᱚ ᱟᱡ ᱵᱟᱵᱟᱭ ᱠᱩᱞᱤ ᱠᱮᱫᱮᱭᱟ, "ᱵᱟᱵᱟ, ᱱᱚᱣᱟ ᱨᱮᱭᱟᱜ ᱢᱟᱱᱮ ᱫᱚ ᱪᱮᱫ ᱠᱟᱱᱟ?" ᱟᱨ ᱟᱡ ᱵᱟᱵᱟ ᱫᱚᱭ ᱵᱩᱡᱷᱟᱹᱣ ᱟᱫᱮᱭᱟ, "ᱟᱹᱞᱩ, ᱵᱤᱞᱤ ᱟᱨ ᱠᱚᱯᱷᱤ᱾ ᱱᱚᱣᱟ ᱡᱚᱛᱚ ᱫᱚ ᱢᱤᱫ ᱞᱮᱠᱟᱱᱟᱜ ᱵᱤᱰᱟᱹᱣ ᱨᱮ ᱟᱫᱮᱨ ᱚᱪᱚᱭᱮᱱᱟ, ᱚᱱᱟ ᱫᱚ ᱦᱮᱰᱮᱡᱚᱜ ᱠᱟᱱ ᱫᱟᱜ ᱨᱮᱜᱮ᱾ ᱢᱮᱱᱠᱷᱟᱱ ᱚᱱᱟ ᱠᱚ ᱫᱚ ᱡᱩᱫᱟᱹ ᱡᱩᱫᱟᱹ ᱢᱚᱛᱞᱚᱵ ᱠᱚ ᱮᱢ ᱠᱮᱫᱟ᱾ ᱟᱹᱞᱩ, ᱚᱱᱮ ᱠᱮᱴᱮᱡ ᱜᱮ ᱛᱟᱦᱮᱸ ᱠᱟᱱ, ᱚᱱᱟ ᱫᱚ ᱦᱮᱰᱮᱡᱚᱜ ᱫᱟᱜ ᱨᱮ ᱞᱟᱹᱵᱤᱫ ᱮᱱ᱾ ᱵᱤᱞᱤ, ᱚᱱᱟ ᱫᱚ ᱞᱮᱵᱲᱮᱡ ᱜᱮ ᱛᱟᱦᱮᱸ ᱠᱟᱱ᱾ ᱚᱱᱮ ᱚᱱᱟ ᱨᱮᱭᱟᱜ ᱵᱟᱦᱨᱮ ᱪᱚᱠᱟᱜ ᱫᱚ ᱚᱱᱟ ᱨᱮᱭᱟᱜ ᱮ ᱨᱩᱠᱷᱤᱭᱟᱹᱭᱮᱫ ᱠᱟᱱ ᱛᱟᱦᱮᱸ ᱠᱟᱱ᱾ ᱚᱱᱮ ᱚᱱᱟ ᱫᱚ ᱛᱟᱭᱚᱢ ᱛᱮ ᱦᱮᱰᱮᱡᱚᱜ ᱫᱟᱜ ᱨᱮ ᱠᱮᱴᱮᱡ ᱮᱱ, ᱢᱮᱱᱠᱷᱟᱱ ᱠᱚᱯᱷᱤ ᱨᱮᱭᱟᱜ ᱚᱠᱟᱴᱟᱜ ᱫᱟᱜ ᱛᱟᱦᱮᱸ ᱠᱟᱱ, ᱚᱱᱟ ᱫᱚᱭ ᱵᱚᱫᱚᱞ ᱠᱮᱫᱟ ᱟᱨ ᱱᱟᱣᱟᱱᱟᱜ ᱮ ᱵᱮᱱᱟᱣ ᱠᱮᱫᱟ᱾ ᱟᱨ ᱛᱟᱭᱚᱢ ᱛᱮ ᱟᱡ ᱨᱮᱱ ᱠᱩᱲᱤ ᱜᱤᱫᱽᱨᱟᱹᱭ ᱠᱩᱞᱤ ᱠᱮᱫᱮᱭᱟ, "ᱟᱢ ᱱᱚᱝᱠᱟᱱ ᱚᱠᱛᱮ ᱨᱮ ᱚᱠᱚᱭ ᱛᱩᱞᱩᱡ ᱮᱢ ᱡᱩᱨᱤᱜ ᱠᱟᱱᱟ? ᱟᱢ ᱢᱩᱥᱠᱤᱞ ᱨᱮᱢ ᱛᱟᱦᱮᱱ ᱚᱠᱛᱮ ᱨᱮ ᱟᱢ ᱪᱮᱫ ᱮᱢ ᱢᱮᱱᱮᱫ ᱠᱟᱱᱟ?" ᱤᱥᱚᱨᱟᱜ ᱠᱟᱛᱷᱟᱭ ᱢᱮᱱᱮᱫ ᱠᱟᱱᱟ, ᱟᱢ ᱥᱟᱦᱟᱣ ᱫᱟᱲᱮᱭᱟᱜ ᱠᱷᱚᱱ ᱵᱟᱹᱲᱛᱤ ᱤᱥᱚᱨ ᱫᱚ ᱵᱟᱭ